ᱪᱟᱞᱟᱣ ᱞᱮᱱ ᱜᱮ ᱟᱵᱚᱨᱮᱱ ᱚᱠᱚᱭ ᱠᱚᱦᱚᱸ ᱵᱟᱠᱚ ᱛᱟᱦᱮᱸ ᱠᱟᱱ, ᱦᱟᱱᱟ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ ᱢᱟᱱᱟᱣ ᱦᱩᱭᱩᱜᱼᱟ᱾ ᱟᱫᱚ ᱚᱠᱚᱭᱴᱟᱜ ᱦᱚᱲᱮ ᱛᱟᱦᱮᱸ ᱠᱟᱱᱟ, ᱫᱮᱞᱟ ᱵᱚᱱ ᱵᱟᱲᱟᱭ ᱠᱟᱜ ᱞᱮᱜᱮ᱾ 1982 ᱥᱟᱞ ᱨᱮ, 1982 ᱥᱟᱞ ᱨᱮ ᱦᱟᱱᱟ ᱟᱹᱰᱤ ᱥᱟᱺᱜᱤᱧ ᱫᱤᱥᱚᱢ, ᱦᱮᱸ, ᱟᱹᱰᱤ ᱫᱤᱥᱚᱢ, ᱟᱯᱷᱨᱤᱠᱟ ᱠᱚᱨᱮ, ᱟᱢᱮᱨᱤᱠᱟ ᱠᱚᱨᱮ, ᱚᱥᱴᱨᱤᱭᱟ ᱨᱮ, ᱚᱥᱴᱨᱮᱞᱤᱭᱟ ᱨᱮ, ᱱᱚᱝᱠᱟᱱᱟᱜ ᱫᱤᱥᱚᱢ ᱢᱮᱱᱟᱜᱼᱟ, ᱤᱝᱞᱮᱱᱰ, ᱠᱟᱱᱟᱰᱟ, ᱚᱱᱟ ᱠᱚ ᱫᱤᱥᱚᱢ ᱨᱮᱱ ᱟᱹᱫᱤᱵᱟᱹᱥᱤ ᱠᱚᱠᱚ ᱵᱤᱪᱟᱹᱨ ᱠᱮᱫᱟ᱾ ᱵᱤᱪᱟᱹᱨ ᱠᱟᱛᱮ ᱢᱤᱫᱴᱮᱱ ᱠᱚ ᱠᱟᱹᱢᱤ ᱠᱮᱫᱟ ᱡᱮ ᱪᱮᱫ ᱞᱮᱠᱟ ᱦᱟᱸᱜ ᱢᱤᱫᱴᱮᱱ ᱜᱨᱩᱯ ᱠᱚ ᱵᱮᱱᱟᱣ ᱠᱮᱫᱟ, Working Group of the Indigenous Populations, ᱢᱟᱱᱮ ᱤᱝᱞᱤᱥ ᱛᱮ ᱠᱟᱱᱟ, ᱵᱟᱯᱮ ᱵᱩᱡᱷᱟᱹᱣᱮᱫ ᱠᱟᱱ ᱠᱷᱟᱱ ᱵᱩᱡᱷᱟᱹᱣᱮᱫ ᱦᱚᱲ ᱞᱟᱹᱜᱤᱫ ᱟᱨ ᱢᱤᱫ ᱫᱷᱟᱣ ᱤᱧ ᱢᱮᱱ ᱮᱫᱟ ᱱᱟᱦᱟᱜ᱾ Working Group of the Indigenous Populations, ᱢᱟᱱᱮ ᱟᱹᱫᱤᱵᱟᱹᱥᱤ ᱠᱟᱱᱟ ᱵᱚᱱ ᱥᱮ ᱟᱵᱚ ᱵᱚᱱ ᱦᱚᱲ ᱠᱟᱱᱟ, ᱟᱹᱫᱤᱵᱟᱹᱥᱤ ᱦᱚᱲ ᱡᱟᱛᱮ ᱵᱟᱠᱚ ᱟᱫᱚᱜᱚᱜ, ᱟᱹᱫᱤᱵᱟᱹᱥᱤ ᱦᱚᱲ ᱠᱚ ᱞᱟᱹᱜᱤᱫ ᱢᱤᱫᱴᱮᱱ ᱜᱨᱩᱯ ᱠᱟᱹᱢᱤᱭᱟᱭ᱾ ᱚᱱᱟ ᱜᱨᱩᱯ ᱠᱚ ᱛᱮᱭᱟᱨ ᱠᱮᱫᱟ᱾ ᱚᱱᱟ ᱜᱨᱩᱯ ᱨᱮᱭᱟᱜ ᱧᱩᱛᱩᱢ ᱜᱮ ᱦᱩᱭᱱᱟ ᱡᱮ Working Group of the Indigenous Population. ᱩᱱᱠᱩ ᱠᱟᱹᱢᱤ ᱠᱟᱹᱢᱤ ᱛᱮᱠᱚ ᱧᱮᱞ ᱠᱮᱫᱟ, ᱚᱱᱟ 1970 ᱠᱷᱚᱱ ᱠᱟᱹᱢᱤ ᱠᱚ ᱫᱷᱩᱨᱟᱹᱣ ᱮᱱᱟ ᱟᱨ 1982 ᱥᱟᱞ ᱨᱮᱠᱚ ᱡᱩᱨᱤ ᱠᱮᱫᱟ᱾ ᱛᱟᱦᱞᱮ ᱵᱩᱡᱷᱟᱹᱣ ᱫᱟᱲᱮᱭᱟᱜ ᱠᱟᱱ ᱜᱮᱭᱟ ᱯᱮ, ᱡᱩᱨᱤ ᱠᱮᱫᱟ ᱠᱚ, ᱧᱮᱞ ᱫᱟᱠᱚ ᱦᱮᱸ ᱱᱤᱭᱟᱹ 1970 ᱠᱷᱚᱱ 1982 ᱥᱟᱞ ᱵᱷᱤᱛᱨᱤ ᱨᱮᱜᱮ ᱟᱵᱚ ᱚᱱᱟ ᱫᱚᱠᱚ ᱞᱟᱹᱭ ᱟᱠᱚ ᱠᱟᱱ ᱛᱟᱦᱮᱱᱟ ᱱᱮᱛᱟᱨ ᱯᱟᱹᱣᱲᱤ ᱟᱫ ᱮᱱᱟ᱾ ᱟᱫ ᱠᱟᱱᱟ᱾ ᱰᱤᱡᱮ ᱟᱹᱜᱩ ᱟᱹᱜᱩ ᱛᱮ᱾ ᱚᱱᱠᱟ ᱜᱮ ᱩᱱᱠᱩ ᱠᱚ ᱵᱤᱪᱟᱹᱨ ᱠᱟᱱᱟ᱾ ᱟᱹᱰᱤ ᱜᱟᱱ ᱟᱵᱚᱨᱮᱱ ᱥᱟᱱᱛᱟᱲ ᱢᱮᱱᱟᱜ ᱠᱚᱣᱟ ᱥᱮ, ᱴᱟᱣᱩᱱ ᱠᱚᱨᱮ, ᱠᱤᱥᱟᱱᱜᱚᱸᱡᱽ ᱠᱚᱨᱮ, ᱴᱷᱟᱠᱩᱨᱜᱚᱸᱡᱽ ᱠᱚᱨᱮ, ᱩᱱᱠᱩ ᱥᱟᱱᱛᱟᱞᱤ ᱛᱮ ᱵᱚᱞᱮ ᱵᱟᱠᱚ ᱨᱚᱲ ᱫᱟᱲᱮᱭᱟᱜᱼᱟ᱾ ᱞᱟᱹᱴᱩ ᱞᱟᱹᱴᱩ ᱥᱚᱦᱚᱨ ᱠᱚᱨᱮᱢ ᱪᱟᱞᱟᱣ ᱞᱮᱱᱠᱷᱟᱱ ᱥᱟᱱᱛᱟᱞ ᱠᱟᱱᱟᱭ, ᱥᱟᱱᱛᱟᱞᱤ ᱛᱮ ᱵᱟᱠᱚ ᱨᱚᱲ ᱫᱟᱲᱮᱭᱟᱜᱼᱟ᱾ ᱛᱟᱦᱞᱮ ᱪᱤᱠᱟ ᱟᱫᱚᱜᱚᱜ ᱠᱟᱱᱟ ᱠᱚ ᱩᱱᱠᱩ ᱫᱚ? ᱵᱷᱟᱥᱟ ᱠᱚ ᱟᱫ ᱮᱫᱟ, ᱟᱵᱚ ᱞᱮᱠᱟ ᱵᱟᱠᱚ ᱨᱚᱲᱟ ᱩᱱᱠᱩ ᱫᱚ᱾ ᱢᱩᱪᱟᱹᱫ ᱨᱮᱠᱚ ᱮᱯᱷᱤᱰᱮᱵᱷᱤᱴᱟ ᱟᱨ ᱥᱚᱨᱮᱱ ᱪᱟᱵᱟ ᱠᱟᱛᱮ ᱭᱟᱫᱚᱵ ᱛᱮᱱᱟᱜ ᱞᱟᱜᱟᱣ ᱠᱟᱜᱼᱟ᱾ ᱢᱟᱨᱰᱤ ᱜᱮᱫ ᱠᱟᱛᱮ ᱠᱩᱢᱟᱨ ᱛᱮᱱᱟᱜ ᱞᱟᱜᱟᱣ ᱠᱟᱜᱼᱟ, ᱟᱫᱚ ᱩᱱᱤ ᱫᱚᱭ ᱫᱤᱠᱩᱭᱮᱱᱟ᱾ ᱟᱫᱚ ᱩᱱᱠᱩ ᱠᱚ ᱵᱤᱪᱟᱹᱨ ᱧᱟᱢ ᱠᱮᱫᱟ, ᱦᱚᱸᱜᱼᱚ ᱱᱚᱝᱠᱟ ᱠᱚ ᱟᱫᱚᱜᱚᱜ ᱠᱟᱱᱟ ᱟᱹᱫᱤᱵᱟᱹᱥᱤ ᱠᱚ᱾ ᱟᱹᱫᱤᱵᱟᱹᱥᱤ ᱠᱚ ᱟᱫᱚᱜ ᱠᱟᱱ ᱠᱷᱟᱡ, ᱛᱟᱭᱱᱚᱢ ᱛᱮ ᱩᱱᱠᱩ ᱢᱮᱱᱫᱟ, "ᱪᱮᱫ ᱵᱚᱱ ᱪᱮᱠᱟᱭᱟ ᱛᱟᱦᱞᱮ?" ᱚᱱᱮ ᱡᱮᱧ ᱞᱟᱹᱭ ᱠᱮᱫ, ᱫᱤᱥᱚᱢ ᱟᱨᱦᱚᱸ ᱠᱟᱱᱟᱰᱟ ᱠᱚ, ᱟᱢᱮᱨᱤᱠᱟ ᱠᱚ, ᱟᱯᱷᱨᱤᱠᱟ ᱠᱚ, ᱱᱤᱭᱟᱹ ᱠᱚᱯᱮ ᱟᱸᱡᱚᱢ ᱠᱟᱜ ᱜᱮᱭᱟ ᱛᱚ? ᱟᱨ ᱠᱷᱟᱡ ᱢᱮᱛᱟ ᱠᱚ, ᱟᱨ ᱠᱷᱟᱡ ᱯᱮ ᱢᱮᱱᱟ, "ᱵᱟᱝ ᱫᱚ ᱯᱟᱹᱣᱨᱟᱹ ᱨᱮᱭᱟᱜ ᱧᱩᱛᱩᱢᱮ ᱞᱟᱹᱭᱮᱫ ᱠᱟᱱ, ᱵᱟᱝ ᱫᱚ ᱠᱮᱠ ᱨᱮᱭᱟᱜ ᱧᱩᱛᱩᱢᱮ ᱞᱟᱹᱭᱮᱫ ᱠᱟᱱ᱾" ᱦᱮᱸ? ᱫᱤᱥᱚᱢ ᱨᱮᱭᱟᱜ ᱧᱩᱛᱩᱢ ᱠᱟᱱᱟ ᱱᱤᱭᱟᱹ ᱠᱚᱫᱚ᱾ ᱟᱢᱮᱨᱤᱠᱟ, ᱟᱯᱷᱨᱤᱠᱟ, ᱱᱤᱭᱟᱹ ᱠᱚᱫᱚ ᱢᱚᱦᱟᱫᱮᱥ ᱠᱟᱱᱟ᱾ ᱚᱱᱟ ᱠᱚ ᱵᱷᱤᱛᱨᱤ ᱨᱮ ᱠᱟᱹᱴᱤᱡ ᱠᱟᱹᱴᱤᱡ ᱫᱤᱥᱚᱢ ᱢᱮᱱᱟᱜᱼᱟ᱾ ᱠᱟᱱᱟᱰᱟ, ᱤᱝᱞᱮᱱᱰ, ᱚᱥᱴᱨᱤᱭᱟ, ᱚᱥᱴᱨᱮᱞᱤᱭᱟ, ᱱᱚᱝᱠᱟᱱᱟᱜ ᱟᱨᱦᱚᱸ ᱟᱹᱰᱤ ᱜᱟᱱ ᱢᱮᱱᱟᱜᱼᱟ᱾ ᱛᱚ ᱚᱱᱟ ᱠᱚ ᱵᱤᱪᱟᱹᱨ ᱵᱟᱲᱟ ᱠᱟᱛᱮ ᱠᱚ ᱧᱮᱞ ᱠᱮᱫᱟ ᱡᱮ ᱱᱩᱠᱩ ᱵᱟᱧᱪᱟᱣ ᱠᱚ ᱞᱟᱹᱜᱤᱫ ᱪᱮᱫ ᱩᱯᱟᱹᱭ ᱦᱮᱱᱟᱜᱼᱟ᱾ ᱛᱚᱠᱷᱚᱱ ᱩᱯᱟᱹᱭ ᱢᱤᱫᱴᱮᱡ ᱜᱮᱠᱚ ᱧᱮᱞ ᱧᱟᱢ ᱠᱮᱫᱟ᱾ ᱪᱮᱫ ᱩᱯᱟᱹᱭ ᱠᱚ ᱧᱮᱞ ᱧᱟᱢ ᱠᱮᱫᱟ? ᱤᱭᱩᱱᱟᱭᱴᱮᱰ ᱱᱮᱥᱚᱱ, ᱢᱟᱱᱮ ᱚᱠᱚᱭ ᱠᱚᱲᱟ ᱜᱤᱫᱽᱨᱟᱹ ᱠᱚ ᱯᱟᱲᱦᱟᱣ ᱟᱠᱟᱱᱟ ᱦᱟᱸᱜ, ᱩᱱᱠᱩ ᱠᱚ ᱵᱩᱡᱷᱟᱹᱣ ᱧᱟᱢᱟ᱾ ᱤᱭᱩᱱᱟᱭᱴᱮᱰ ᱱᱮᱥᱚᱱ ᱫᱚ ᱦᱤᱱᱫᱤ ᱛᱮᱫᱚ ᱠᱚ ᱢᱮᱛᱟᱜᱼᱟ ᱨᱟᱥᱴᱨᱚ ᱥᱚᱝᱜᱷ, ᱚᱱᱛᱚᱨᱨᱟᱥᱴᱨᱤᱭᱚ ᱥᱚᱝᱜᱷ, ᱡᱟᱦᱟᱸ ᱠᱚ ᱢᱮᱛᱟᱜ ᱠᱟᱱ ᱨᱟᱥᱴᱨᱤᱭᱚ ᱥᱚᱝᱜᱷ, ᱚᱱᱟ᱾ ᱱᱚᱣᱟ RSS ᱢᱤᱫᱴᱮᱡ ᱥᱚᱝᱜᱷ ᱠᱚ ᱢᱮᱛᱟᱜ ᱠᱟᱱ, ᱚᱱᱟ ᱫᱚ ᱵᱟᱝ᱾ ᱤᱭᱩᱱᱟᱭᱴᱮᱰ ᱱᱮᱥᱚᱱ, ᱨᱟᱥᱴᱨᱚ ᱥᱚᱝᱜᱷ, ᱚᱱᱟ ᱫᱚ ᱡᱮᱱᱮᱵᱷᱟ ᱨᱮ ᱢᱮᱱᱟᱜᱼᱟ᱾ ᱡᱮᱱᱮᱵᱷᱟ ᱚᱠᱟᱨᱮ ᱢᱮᱱᱟᱜᱼᱟ, ᱚᱱᱟ ᱫᱚ ᱵᱩᱡᱷᱟᱹᱣ ᱨᱮᱭᱟᱜ ᱫᱚᱨᱠᱟᱨ ᱵᱟᱝ ᱠᱟᱱᱟ, ᱵᱟᱯᱮ ᱵᱩᱡᱷᱟᱹᱣ ᱫᱟᱲᱮᱭᱟᱜᱼᱟ᱾ ᱡᱟᱭᱦᱳᱠ, ᱩᱱᱠᱩ ᱠᱚ ᱵᱟᱰᱟᱭ ᱧᱟᱢ ᱠᱮᱫᱟ ᱱᱤᱭᱟᱹ ᱤᱭᱩᱱᱟᱭᱴᱮᱰ ᱫᱚ ᱪᱮᱫ ᱠᱟᱱᱟ, ᱚᱱᱟ ᱛᱟᱦᱞᱮ ᱱᱟᱥᱮ ᱵᱩᱡᱷᱟᱹᱣ ᱞᱮᱯᱮ᱾ ᱤᱭᱩᱱᱟᱭᱴᱮᱰ ᱱᱮᱥᱚᱱ ᱦᱚᱸ ᱤᱧ ᱞᱟᱹᱭᱮᱫ ᱠᱟᱱ, ᱨᱟᱥᱴᱨᱚ ᱥᱚᱝᱜᱷ ᱦᱤᱱᱫᱤ ᱛᱮᱠᱚ ᱢᱮᱛᱟᱜᱼᱟ, ᱚᱱᱟ ᱫᱚ ᱪᱮᱫ ᱠᱟᱱᱟ? ᱩᱱᱤᱭᱟᱜ ᱠᱟᱹᱢᱤ ᱫᱚ ᱱᱚᱣᱟ ᱠᱟᱱᱟ, ᱤᱱᱰᱤᱭᱟ ᱟᱨ ᱯᱟᱠᱤᱥᱛᱟᱱ ᱠᱤᱱ ᱞᱟᱹᱲᱦᱟᱹᱭ ᱞᱮᱱ ᱠᱷᱟᱡ ᱩᱱᱠᱤᱱᱮ ᱢᱮᱛᱟᱣ ᱠᱤᱱᱟ, "ᱟᱞᱚᱵᱮᱱ ᱞᱟᱹᱲᱦᱟᱹᱭᱚᱜᱼᱟ᱾" ᱪᱮᱫᱟᱜ? ᱟᱵᱮᱱᱟᱜ ᱞᱟᱹᱲᱦᱟᱹᱭ ᱛᱮ ᱯᱟᱠᱤᱥᱛᱟᱱ ᱨᱮᱱ ᱦᱚᱲ ᱠᱚ ᱜᱚᱡᱚᱜ ᱠᱟᱱᱟ, ᱟᱵᱮᱱᱟᱜ ᱞᱟᱹᱲᱦᱟᱹᱭ ᱛᱮ ᱤᱱᱰᱤᱭᱟ ᱨᱮᱱ ᱦᱚᱲ ᱠᱚ ᱜᱚᱡᱚᱜ ᱠᱟᱱᱟ᱾ ᱟᱵᱮᱱ ᱵᱮᱱ ᱞᱟᱹᱲᱦᱟᱹᱭᱟ ᱴᱷᱤᱠ ᱜᱮᱭᱟ, ᱢᱮᱱᱠᱷᱟᱱ ᱦᱚᱲ ᱠᱚ ᱜᱚᱡᱚᱜᱼᱟ ᱪᱮᱫᱟᱜ? ᱩᱱᱤ ᱚᱱᱟᱭ ᱧᱮᱞ ᱵᱟᱲᱟᱭᱟ᱾ ᱦᱟᱱᱟ ᱫᱤᱥᱚᱢ ᱱᱚᱣᱟ ᱫᱤᱥᱚᱢ ᱵᱤᱡᱽᱱᱮᱥ ᱟᱠᱚ ᱥᱮ, ᱫᱟᱜ ᱡᱟᱦᱟᱡᱽ ᱛᱮ ᱠᱟᱨᱳᱲ ᱠᱟᱨᱳᱲ ᱡᱤᱱᱤᱥ ᱠᱚ ᱤᱫᱤᱭᱟ᱾ ᱮ ᱵᱚᱞᱮ ᱦᱟᱱᱟ ᱡᱮ ᱡᱟᱦᱟᱡᱽ ᱮᱢ ᱮᱨᱮᱥᱴ ᱠᱮᱫᱟ ᱪᱮᱫᱟᱜ? ᱮ ᱵᱟᱝ, ᱚᱱᱟ ᱫᱚ ᱩᱱᱤᱭᱟᱜ ᱥᱤᱢᱟᱹ ᱨᱮᱜᱮ ᱛᱟᱦᱮᱸ ᱠᱟᱱᱟ, ᱩᱱᱤ ᱟᱪᱟᱨ ᱵᱤᱪᱟᱹᱨᱟ᱾ ᱟᱵᱚ ᱵᱚᱱ ᱞᱟᱹᱲᱦᱟᱹᱭ ᱡᱷᱟᱜᱽᱲᱟ ᱞᱮᱱᱠᱷᱟᱡ ᱟᱪᱟᱨ ᱯᱟᱨᱟᱱᱤᱠ ᱮ ᱢᱮᱛᱟᱭ ᱠᱟᱱᱟ ᱡᱮ, "ᱜᱚᱰᱮᱛ ᱫᱩᱣᱟᱹᱭ ᱢᱮ", ᱚᱠᱟ ᱫᱚᱭ ᱢᱮᱛᱟᱭ ᱠᱟᱱᱟ, "ᱟᱫᱚ ᱟᱵᱮᱱ ᱜᱮ ᱦᱟᱹᱥᱩ ᱟᱠᱟᱫ ᱵᱮᱱᱟ, ᱟᱵᱮᱱ ᱜᱮ ᱫᱩᱣᱟᱹᱭ ᱵᱮᱱ᱾" ᱪᱟᱞᱟᱜ ᱠᱟᱱᱟ ᱵᱚᱱ ᱟᱛᱳ ᱨᱮ, ᱢᱟᱹᱡᱷᱤ ᱢᱟᱯᱟᱡᱷᱤ ᱠᱚ ᱡᱟᱣᱨᱟᱜ ᱠᱟᱱ ᱛᱟᱵᱚᱱᱟ ᱟᱨ ᱠᱚ ᱞᱟᱹᱭᱮᱫ ᱠᱟᱱ ᱛᱟᱵᱚᱱᱟ, ᱵᱤᱪᱟᱹᱨᱮᱫ ᱠᱟᱱ ᱛᱟᱵᱚᱱᱟ ᱠᱚ᱾ ᱚᱱᱮ ᱚᱱᱠᱟ ᱜᱮ ᱡᱟᱦᱟᱱᱟᱜ ᱜᱚᱱᱰᱚᱜᱳᱞ ᱦᱩᱭ ᱞᱮᱱ ᱠᱷᱟᱡ ᱫᱤᱥᱚᱢ ᱨᱮ, ᱫᱤᱥᱚᱢ ᱦᱟᱱᱟ ᱫᱤᱥᱚᱢ ᱱᱚᱣᱟ ᱫᱤᱥᱚᱢ, ᱥᱮ ᱦᱟᱱᱟ ᱯᱟᱨᱚᱢ ᱫᱤᱥᱚᱢ, ᱱᱚᱣᱟ ᱯᱟᱨᱚᱢ ᱫᱤᱥᱚᱢ, ᱥᱮ ᱯᱚᱨᱚᱢᱟᱱᱩ ᱵᱳᱢ ᱠᱚ ᱧᱩᱨᱦᱟᱹᱭᱟᱠᱚ, ᱱᱚᱝᱠᱟᱱᱟᱜ ᱢᱟᱢᱞᱟ ᱛᱟᱦᱮᱱ ᱠᱷᱟᱡ ᱚᱠᱚᱭᱮ ᱧᱮᱞᱟ? ᱩᱱᱤ ᱤᱭᱩᱱᱟᱭᱴᱮᱰ ᱱᱮᱥᱚᱱᱮ ᱧᱮᱞᱟ᱾ ᱢᱟᱱᱮ ᱩᱱᱤ ᱫᱚ ᱢᱟᱱᱣᱟ ᱢᱮᱱᱛᱮ ᱢᱟᱱᱣᱟ ᱮ ᱠᱟᱹᱢᱤᱭᱟ᱾ ᱵᱩᱡᱷᱟᱹᱣ ᱠᱮᱫᱟ ᱯᱮ ᱛᱚ ᱤᱭᱩᱱᱟᱭᱴᱮᱰ ᱱᱮᱥᱚᱱ ᱪᱮᱫ ᱠᱟᱱᱟ? ᱢᱟᱱᱮ ᱤᱭᱩᱱᱟᱭᱴᱮᱰ ᱱᱮᱥᱚᱱ ᱟᱨᱦᱚᱸ ᱢᱚᱡᱽ ᱛᱤᱧ ᱵᱩᱡᱷᱟᱹᱣ ᱦᱚᱪᱚ ᱯᱮᱭᱟ᱾ ᱱᱚᱣᱟ ᱯᱮ ᱧᱮᱞ ᱧᱟᱢ ᱮᱫᱟ ᱥᱮ ᱱᱤᱭᱟᱹ ᱛᱷᱟᱱᱟ ᱠᱟᱱᱟ, ᱛᱷᱟᱱᱟ ᱠᱟᱱᱟ ᱥᱮ? ᱚᱱᱠᱟ ᱜᱮ ᱚᱱᱟ ᱤᱭᱩᱱᱟᱭᱴᱮᱰ ᱦᱚᱸ ᱚᱯᱷᱤᱥ ᱠᱟᱱᱟ᱾ ᱱᱚᱣᱟ ᱪᱮᱫ ᱞᱮᱠᱟ ᱛᱷᱟᱱᱟ ᱠᱚ ᱢᱮᱛᱟᱜ ᱠᱟᱱᱟ, ᱚᱱᱟ ᱦᱚᱸ ᱚᱱᱠᱟ ᱜᱮ ᱤᱭᱩᱱᱟᱭᱴᱮᱰ ᱱᱮᱥᱚᱱ ᱠᱚ ᱢᱮᱛᱟᱜ ᱠᱟᱱᱟ᱾ ᱛᱷᱟᱱᱟ ᱨᱮᱫᱚ ᱪᱮᱫ ᱞᱟᱹᱜᱤᱫ ᱵᱚᱱ ᱦᱤᱡᱩᱜᱼᱟ? ᱟᱪᱟᱨ ᱵᱤᱪᱟᱹᱨ ᱧᱟᱢ ᱞᱟᱹᱜᱤᱫ ᱥᱮ ᱵᱟᱝ? ᱚᱱᱠᱟ ᱜᱮ ᱡᱟᱦᱟᱱᱟᱜ ᱡᱤᱱᱤᱥ ᱢᱤᱫᱴᱮᱱ ᱢᱟᱹᱱᱢᱤ ᱞᱟᱹᱜᱤᱫ ᱠᱟᱹᱢᱤ ᱦᱩᱭᱩᱜ ᱠᱷᱟᱡ, ᱦᱟᱱᱟ ᱫᱤᱥᱚᱢ ᱱᱚᱣᱟ ᱫᱤᱥᱚᱢ ᱞᱟᱹᱜᱤᱫ ᱠᱟᱹᱢᱤ ᱦᱩᱭᱩᱜ ᱠᱷᱟᱡ, ᱚᱠᱚᱭᱮ ᱠᱟᱹᱢᱤᱭᱟ? ᱤᱭᱩᱱᱟᱭᱴᱮᱰ ᱱᱮᱥᱚᱱ᱾ ᱛᱚ ᱚᱱᱮ ᱩᱱᱠᱩ ᱟᱹᱫᱤᱵᱟᱹᱥᱤ, ᱩᱱᱠᱩ ᱠᱚ ᱧᱮᱞ ᱠᱮᱫᱟ ᱟᱹᱫᱤᱵᱟᱹᱥᱤ ᱟᱭᱢᱟ ᱠᱤᱪᱷᱩ ᱟᱫᱚᱜᱚᱜ ᱠᱟᱱᱟ᱾ ᱟᱵᱚ ᱪᱮᱫ ᱞᱮᱠᱟ ᱟᱜ ᱯᱟᱹᱲᱤ ᱵᱚᱱ ᱟᱫ ᱠᱮᱫᱟ, ᱵᱟᱦᱟ ᱥᱮᱨᱮᱧ ᱵᱚᱱ ᱟᱫ ᱠᱮᱫᱟ, ᱛᱮᱦᱮᱧ ᱛᱩᱢᱫᱟᱜ ᱴᱟᱢᱟᱠ ᱟᱫᱚᱜ ᱥᱮᱫ ᱪᱟᱞᱟᱣ ᱟᱠᱟᱱᱟ᱾ ᱢᱤᱫᱴᱮᱡ ᱡᱟᱭᱜᱟ ᱨᱮᱧ ᱪᱟᱞᱟᱣ ᱮᱱᱟ, ᱟᱸᱡᱚᱢ ᱞᱟᱹᱭᱟᱹᱧ ᱠᱟᱱᱟ ᱠᱚ ᱵᱚᱞᱮ ᱚᱸᱰᱮ ᱡᱮ ᱦᱚᱞᱟ ᱢᱟᱦᱫᱮᱨᱮᱢ ᱦᱮᱡ ᱞᱮᱱᱠᱷᱟᱱ ᱵᱟᱰᱟᱭ ᱠᱮᱭᱟ ᱡᱮ ᱰᱤᱡᱮ ᱛᱮ ᱵᱷᱟᱸᱰᱟᱱ ᱠᱤᱱᱟ ᱠᱚ, ᱰᱤᱡᱮ ᱛᱮᱠᱚ ᱵᱷᱟᱸᱰᱟᱱ ᱮᱱᱟ᱾ ᱢᱟᱱᱮ ᱤᱧ ᱫᱚ ᱟᱹᱰᱤ ᱟᱸᱴᱤᱧ ᱫᱟᱬᱟᱭᱟ, ᱱᱚᱰᱮ ᱫᱚᱧ ᱦᱮᱡ ᱟᱠᱟᱱᱟ ᱡᱮᱦᱮᱛᱩ ᱱᱚᱰᱮ ᱯᱨᱚᱛᱷᱚᱢ ᱵᱟᱨ ᱦᱩᱭᱩᱜᱚᱜ ᱠᱟᱱᱟ᱾ ᱞᱟᱹᱴᱩ ᱞᱟᱹᱴᱩ ᱯᱨᱳᱜᱨᱟᱢ ᱨᱮ ᱤᱧ ᱦᱚᱧ ᱪᱟᱞᱟᱣ ᱵᱟᱲᱟᱜᱼᱟ᱾ ᱤᱧᱟᱹᱜ ᱫᱚ ᱚᱱᱟ ᱤᱪᱪᱷᱟᱹ ᱫᱚ ᱵᱟᱹᱱᱩᱜ ᱛᱤᱧᱟᱹ ᱞᱟᱹᱴᱩ ᱯᱨᱳᱜᱨᱟᱢ ᱨᱮ ᱪᱟᱞᱟᱣ ᱠᱟᱛᱮ ᱞᱟᱹᱴᱩ ᱩᱫᱩᱜᱚᱜ ᱦᱩᱭᱩᱜᱼᱟ᱾ ᱤᱧᱟᱹᱜ ᱤᱪᱪᱷᱟᱹ ᱢᱮᱱᱟᱜᱼᱟ ᱡᱮ ᱟᱨᱦᱚᱸ ᱥᱟᱸᱜᱮ ᱦᱚᱲ ᱠᱚ ᱵᱟᱰᱟᱭ ᱢᱟ, ᱱᱚᱰᱮᱱ ᱠᱚ ᱦᱚᱲ ᱵᱟᱯᱮ ᱵᱟᱰᱟᱭᱟ, ᱵᱟᱰᱟᱭ ᱦᱚᱪᱚ ᱯᱮ ᱦᱩᱭᱩᱜᱼᱟ᱾ ᱱᱤᱭᱟᱹ ᱠᱟᱛᱷᱟ ᱠᱟᱱᱟ᱾ ᱛᱚ ᱦᱚᱸᱜᱼᱚ ᱱᱚᱝᱠᱟ ᱵᱚᱱ ᱟᱫ ᱠᱮᱫᱟ᱾ ᱩᱱᱠᱩ ᱟᱹᱫᱤᱵᱟᱹᱥᱤ 1982 ᱥᱟᱞ ᱨᱮᱠᱚ ᱵᱩᱡᱷᱟᱹᱣ ᱧᱟᱢ ᱠᱮᱫᱟ ᱱᱚᱝᱠᱟ ᱟᱫᱚᱜᱚᱜ ᱠᱟᱱᱟ ᱠᱚ᱾ ᱚᱠᱚᱭᱮ ᱵᱟᱧᱪᱟᱣ ᱫᱟᱲᱮᱭᱟᱜᱼᱟ? ᱩᱱᱤ ᱤᱭᱩᱱᱟᱭᱴᱮᱰ ᱱᱮᱥᱚᱱᱮ ᱵᱟᱧᱪᱟᱣ ᱫᱟᱲᱮᱭᱟᱜᱼᱟ᱾ ᱟᱢᱮ ᱚᱠᱚᱭ ᱵᱟᱧᱪᱟᱣ ᱫᱟᱲᱮᱭᱟᱢᱟ? ᱩᱱᱤ ᱛᱷᱟᱱᱟᱭ ᱵᱟᱧᱪᱟᱣ ᱫᱟᱲᱮᱭᱟᱢᱟ ᱥᱮ? ᱟᱨ ᱵᱟᱠᱷᱟᱡ ᱠᱚ ᱫᱟᱞ ᱢᱮᱭᱟ ᱮᱱᱛᱮ, ᱟᱛᱳ ᱨᱮᱱ ᱦᱚᱲ ᱵᱟᱠᱚ ᱜᱚᱲᱚᱣᱟᱢ ᱠᱟᱱᱟ, ᱥᱮ ᱱᱚᱛᱮ ᱠᱷᱚᱱ ᱠᱚ ᱞᱟᱦᱟ ᱤᱫᱤᱭᱮᱫ ᱢᱮᱭᱟ, ᱚᱠᱚᱭ ᱵᱟᱧᱪᱟᱣ ᱢᱮᱭᱟ? ᱛᱷᱟᱱᱟᱭ ᱵᱟᱧᱪᱟᱣ ᱢᱮᱭᱟ᱾ ᱚᱱᱠᱟ ᱜᱮ ᱩᱱᱠᱩ ᱟᱹᱫᱤᱵᱟᱹᱥᱤ ᱠᱚ ᱵᱤᱪᱟᱹᱨ ᱠᱮᱫᱟ ᱡᱮ ᱚᱠᱚᱭᱮ ᱵᱟᱧᱪᱟᱣ ᱵᱚᱱᱟ? ᱤᱭᱩᱱᱟᱭᱴᱮᱰ ᱱᱮᱥᱚᱱᱮ ᱵᱟᱧᱪᱟᱣ ᱵᱚᱱᱟ, ᱨᱟᱥᱴᱨᱚ ᱥᱚᱝᱜᱷᱮ ᱵᱟᱧᱪᱟᱣ ᱵᱚᱱᱟ᱾ ᱱᱩᱠᱩᱣᱟᱜ ᱠᱟᱹᱢᱤ, ᱱᱩᱠᱩᱣᱟᱜ ᱡᱮ ᱟᱫᱚᱜ ᱠᱟᱱ ᱱᱚᱣᱟ ᱩᱱᱤ ᱵᱟᱧᱪᱟᱣᱟ᱾ ᱚᱸᱰᱮ ᱠᱚ ᱪᱟᱞᱟᱣ ᱮᱱᱟ ᱠᱚ, ᱟᱪᱟᱨ ᱠᱮᱫᱟ ᱠᱚ, ᱵᱤᱪᱟᱹᱨ ᱠᱮᱫᱟ ᱠᱚ, ᱵᱩᱡᱷᱟᱹᱣ ᱦᱚᱪᱚ ᱠᱮᱫ ᱠᱚᱣᱟ ᱠᱚ, ᱵᱩᱡᱷᱟᱹᱣ ᱦᱚᱪᱚ ᱠᱮᱫ ᱠᱚᱣᱟ ᱠᱚ᱾ ᱢᱩᱪᱟᱹᱫ ᱨᱮ 1994 ᱥᱟᱞ ᱨᱮ, ᱯᱨᱟᱭ ᱟᱵᱚᱣᱟᱜ 10 ᱵᱚᱪᱷᱚᱨ, 12 ᱵᱚᱪᱷᱚᱨ ᱯᱚᱨᱮ, 1994 ᱥᱟᱞ ᱨᱮ ᱤᱭᱩᱱᱟᱭᱴᱮᱰ ᱱᱮᱥᱚᱱᱮ ᱢᱮᱱ ᱠᱮᱫᱟ ᱡᱮ ᱦᱮᱸ, ᱟᱯᱮ ᱯᱮ ᱫᱩᱲᱩᱵ ᱞᱮᱱ, 1982 ᱥᱟᱞ 9 ᱟᱜᱚᱥᱴ ᱦᱤᱞᱳᱜ ᱯᱩᱨᱟᱹ ᱵᱤᱥᱥᱚ ᱨᱮᱱ, ᱯᱩᱨᱟᱹ ᱫᱷᱟᱹᱨᱛᱤ ᱨᱮᱱ, ᱯᱩᱨᱟᱹ ᱱᱚᱣᱟ ᱫᱷᱟᱹᱨᱛᱤ ᱵᱩᱡᱷᱟᱹᱣ ᱠᱮᱫᱟ ᱯᱮ ᱛᱚ ᱡᱮ ᱵᱤᱥᱥᱚ ᱟᱹᱫᱤᱵᱟᱹᱥᱤ ᱫᱤᱵᱚᱥ ᱛᱟᱵᱚᱱᱟ? ᱠᱟᱨᱚᱱ ᱱᱤᱭᱟᱹ ᱨᱮᱭᱟᱜ ᱞᱟᱹᱠᱛᱤ ᱢᱮᱱᱟᱜᱼᱟ ᱛᱮᱦᱮᱧ ᱫᱚ᱾ ᱛᱮᱦᱮᱧ ᱫᱚ ᱱᱤᱭᱟᱹ ᱨᱮᱭᱟᱜ ᱞᱟᱹᱠᱛᱤ ᱵᱟᱹᱱᱩᱜᱼᱟ᱾ ᱱᱤᱭᱟᱹ ᱯᱮ ᱵᱩᱡᱷᱟᱹᱣ ᱞᱮᱠᱷᱟᱱ ᱜᱮ ᱟᱯᱮ ᱫᱤᱠᱩ ᱯᱮ ᱵᱷᱟᱜᱟᱣ ᱪᱟᱵᱟ ᱠᱚᱣᱟ᱾ ᱟᱨ ᱟᱯᱮ ᱵᱩᱡᱷᱟᱹᱣ ᱵᱟᱯᱮ ᱧᱟᱢ ᱠᱟᱜ ᱛᱮ ᱫᱤᱠᱩ ᱟᱯᱮ ᱠᱚ ᱵᱷᱟᱜᱟᱣᱮᱫ ᱯᱮᱭᱟ᱾ ᱟᱯᱮ ᱵᱟᱯᱮ ᱵᱩᱡᱷᱟᱹᱣ ᱠᱟᱜ ᱠᱷᱟᱱ ᱵᱩᱡᱷᱟᱹᱣ ᱦᱚᱪᱚ ᱯᱮᱭᱟ᱾ ᱱᱚᱜᱼᱚᱭ ᱡᱮ 9 ᱟᱜᱚᱥᱴ ᱡᱮ ᱦᱩᱭᱮᱱ ᱵᱤᱥᱥᱚ ᱟᱹᱫᱤᱵᱟᱹᱥᱤ ᱫᱤᱵᱚᱥ, ᱤᱭᱩᱱᱟᱭᱴᱮᱰ ᱱᱮᱥᱚᱱ ᱮ ᱢᱮᱱ ᱠᱮᱫᱟ, ᱢᱟᱱᱮ ᱥᱚᱨᱠᱟᱨᱤ ᱚᱯᱷᱤᱥ ᱠᱟᱱᱟ ᱥᱮ, ᱪᱮᱫ ᱞᱮᱠᱟ ᱫᱤᱞᱞᱤ ᱨᱮ ᱯᱟᱨᱞᱟᱢᱮᱱᱴ ᱢᱮᱱᱟᱜᱼᱟ ᱟᱵᱚᱣᱟᱜ, ᱵᱟᱰᱟᱭ ᱜᱮᱭᱟ ᱢᱳᱫᱤ ᱚᱠᱟᱨᱮ ᱫᱩᱲᱩᱵᱚᱜ ᱠᱟᱱ, ᱟᱵᱚ ᱱᱚᱰᱮ ᱠᱷᱚᱱ ᱚᱠᱟᱴᱟᱜ ᱮᱢᱯᱤ ᱵᱚᱱ ᱡᱤᱛᱟᱹᱣ ᱠᱟᱫᱮ ᱫᱤᱞᱞᱤ ᱨᱮ ᱫᱩᱲᱩᱵ ᱠᱟᱱ ᱯᱟᱨᱞᱟᱢᱮᱱᱴ ᱨᱮ, ᱩᱱᱠᱩ ᱟᱭᱤᱱ ᱚᱠᱟᱴᱟᱜ ᱠᱚ ᱢᱮᱱᱟ ᱚᱱᱟᱴᱟᱜ ᱟᱵᱚ ᱢᱟᱱᱟᱣ ᱜᱮ ᱦᱩᱭᱩᱜᱼᱟ᱾ ᱚᱱᱠᱟ ᱜᱮ ᱱᱚᱣᱟ ᱫᱷᱟᱹᱨᱛᱤ ᱡᱟᱠᱟᱛ ᱨᱮ ᱠᱟᱹᱢᱤ ᱞᱟᱹᱜᱤᱫ ᱤᱭᱩᱱᱟᱭᱴᱮᱰ ᱱᱮᱥᱚᱱᱥ ᱢᱮᱱᱟᱭᱟ᱾ ᱤᱭᱩᱱᱟᱭᱴᱮᱰ ᱱᱮᱥᱚᱱ ᱮ ᱢᱮᱱ ᱠᱮᱫᱟ, ᱟᱯᱮ ᱟᱹᱫᱤᱵᱟᱹᱥᱤ ᱫᱚ 9 ᱟᱜᱚᱥᱴ ᱦᱤᱞᱳᱜ ᱫᱚ ᱵᱤᱥᱥᱚ ᱟᱹᱫᱤᱵᱟᱹᱥᱤ ᱫᱤᱵᱚᱥ ᱧᱩᱛᱩᱢ ᱛᱮ ᱟᱯᱮ ᱫᱚᱯᱮ ᱡᱟᱣᱨᱟᱜᱼᱟ ᱟᱨ ᱯᱮ ᱡᱩᱢᱤᱫᱚᱜᱼᱟ ᱟᱨ ᱯᱮ ᱢᱤᱫᱩᱜᱚᱜᱼᱟ, ᱟᱨ ᱟᱯᱮᱭᱟᱜ ᱛᱩᱢᱫᱟᱜ ᱴᱟᱢᱟᱠ ᱟᱞᱚᱯᱮ ᱟᱫᱟ, ᱟᱯᱮᱭᱟᱜ ᱯᱟᱹᱧᱪᱤ ᱯᱟᱲᱦᱟᱴ ᱟᱞᱚᱯᱮ ᱟᱫᱟ, ᱟᱯᱮᱭᱟᱜ ᱱᱤᱭᱚᱢ ᱟᱪᱟᱨ ᱟᱞᱚᱯᱮ ᱟᱫᱟ, ᱟᱯᱮᱭᱟᱜ ᱟᱹᱯᱟᱹᱲᱤ ᱟᱞᱚᱯᱮ ᱟᱫᱟ, ᱟᱯᱮᱭᱟᱜ ᱚᱫᱷᱤᱠᱟᱨ ᱟᱞᱚᱯᱮ ᱟᱫᱟ᱾ ᱱᱚᱜᱼᱚᱭ ᱟᱫᱚ ᱚᱱᱮ ᱚᱫᱷᱤᱠᱟᱨ ᱦᱮᱡ ᱮᱱ ᱠᱷᱟᱱ ᱜᱮ ᱟᱵᱚᱨᱮᱱ ᱦᱚᱲ ᱜᱮ ᱵᱟᱰᱟᱭ ᱵᱟᱹᱱᱩᱜ ᱛᱟᱠᱚᱣᱟ, ᱟᱨ ᱚᱸᱰᱮ ᱵᱟᱹᱱᱩᱜ ᱛᱮᱜᱮ ᱟᱵᱚ ᱵᱚᱱ ᱵᱟᱹᱜᱤᱭᱟᱜ ᱠᱟᱱᱟ᱾ ᱟᱨ ᱵᱚᱱ ᱵᱟᱹᱜᱤᱭᱟᱜ ᱠᱟᱱᱟ, ᱵᱟᱹᱜᱤ ᱛᱟᱭᱚᱢ ᱵᱚᱱ ᱢᱮᱱᱫᱟ ᱟᱵᱚ ᱫᱚᱠᱚ ᱨᱮᱡ ᱮᱫ ᱵᱚᱱᱟ᱾ ᱟᱥᱚᱞᱮ ᱟᱵᱚ ᱫᱚ ᱚᱠᱚᱭ ᱦᱚᱸ ᱵᱟᱠᱚ ᱨᱮᱡ ᱠᱟᱜ ᱵᱚᱱᱟ, ᱟᱨ ᱟᱵᱚ ᱨᱮᱡ ᱵᱚᱱ ᱨᱮᱭᱟᱜ ᱠᱷᱚᱢᱚᱛᱟ ᱚᱠᱚᱭᱟᱜ ᱦᱚᱸ ᱵᱟᱹᱱᱩᱜᱼᱟ᱾ ᱟᱵᱚ ᱫᱚ ᱵᱟᱹᱜᱤ ᱛᱮᱵᱚᱱ ᱵᱟᱹᱜᱤᱭᱟᱜ ᱠᱟᱱᱟ᱾ ᱟᱯᱮ ᱱᱟᱥᱮᱭᱟᱜ ᱵᱤᱪᱟᱹᱨ ᱯᱮ, ᱮᱱᱟᱱᱚᱜ ᱵᱟᱹᱧ ᱢᱮᱛᱟᱜ ᱯᱮᱭᱟ, ᱵᱚᱦᱚᱜ ᱨᱮ ᱵᱤᱪᱟᱹᱨ ᱛᱟᱵᱚ ᱯᱮ᱾ ᱟᱵᱚ ᱫᱚ ᱥᱚᱵ ᱥᱚᱢᱚᱭ ᱵᱚᱱ ᱵᱟᱹᱜᱤ ᱛᱮᱵᱚᱱ ᱵᱟᱹᱜᱤ ᱠᱟᱣᱫᱟ, ᱨᱮᱡ ᱛᱮ ᱚᱠᱚᱭ ᱦᱚᱸ ᱵᱟᱠᱚ ᱨᱮᱡ ᱫᱟᱲᱮ ᱠᱟᱣᱟᱫ ᱵᱚᱱᱟ᱾ ᱚᱱᱟ ᱨᱮᱭᱟᱜ ᱯᱨᱚᱢᱟᱱ ᱢᱮᱱᱟᱜᱼᱟ᱾ ᱵᱨᱤᱴᱤᱥ ᱥᱚᱸᱜᱮ ᱠᱤᱱ ᱞᱟᱹᱲᱦᱟᱹᱭ ᱞᱮᱱᱟ ᱥᱤᱫᱩ ᱢᱩᱨᱢᱩ, ᱠᱟᱹᱱᱦᱩ ᱢᱩᱨᱢᱩ, 1855 ᱥᱟᱞ ᱨᱮᱠᱤᱱ ᱡᱤᱛᱟᱹᱣ ᱞᱮᱱᱟ᱾ ᱨᱮᱡ ᱫᱟᱲᱮ ᱞᱮᱱᱟ ᱠᱚ? ᱵᱟᱠᱚ ᱨᱮᱡ ᱫᱟᱲᱮ ᱠᱟᱣ ᱵᱚᱱᱟ᱾ ᱵᱤᱨᱥᱟ ᱢᱩᱱᱰᱟ ᱠᱚ ᱨᱮᱡ ᱫᱟᱲᱮ ᱠᱟᱣᱫᱮᱭᱟ? ᱵᱟᱠᱚ ᱨᱮᱡ ᱫᱟᱲᱮ ᱠᱟᱣ ᱵᱚᱱᱟ᱾ ᱚᱱᱠᱟᱜᱮ ᱛᱤᱞᱠᱟᱹ ᱢᱩᱨᱢᱩ ᱦᱚᱸᱭ ᱞᱟᱹᱲᱦᱟᱹᱭ ᱞᱮᱱᱟ ᱟᱵᱚ ᱵᱤᱦᱟᱨ ᱨᱮᱜᱮ᱾ ᱨᱮᱡ ᱫᱟᱲᱮ ᱠᱟᱣ ᱵᱚᱱᱟ ᱠᱚ? ᱵᱟᱠᱚ ᱨᱮᱡ ᱫᱟᱲᱮ ᱠᱟᱣ ᱵᱚᱱᱟ᱾ ᱱᱤᱛᱚᱜ ᱟᱵᱚᱨᱮᱱ ᱫᱨᱚᱯᱚᱫᱤ ᱢᱩᱨᱢᱩ ᱢᱮᱱᱟᱭᱟ, ᱟᱵᱚ ᱠᱚ ᱨᱮᱡ ᱫᱟᱲᱮ ᱠᱟᱣ ᱵᱚᱱᱟ? ᱵᱟᱠᱚ ᱨᱮᱡ ᱫᱟᱲᱮ ᱠᱟᱣ ᱵᱚᱱᱟ᱾ ᱡᱷᱟᱲᱠᱷᱚᱸᱰ ᱨᱮ ᱪᱟᱞᱟᱜ ᱯᱮ, ᱦᱮᱢᱚᱱᱛ ᱥᱚᱨᱮᱱ, ᱤᱧ ᱦᱚᱸ ᱵᱷᱤᱢ ᱥᱚᱨᱮᱱ ᱠᱟᱹᱱᱟᱹᱧ, ᱚᱱᱠᱟ ᱜᱮ ᱟᱵᱚᱨᱮᱱ ᱥᱚᱨᱮᱱ ᱦᱮᱱᱟᱜ ᱯᱮᱭᱟ᱾ ᱩᱱᱤ ᱢᱩᱠᱠᱷᱚᱢᱚᱱᱛᱨᱤ ᱠᱟᱱᱟᱭ, ᱡᱷᱟᱲᱠᱷᱚᱸᱰ ᱨᱮᱱ ᱥᱚᱨᱠᱟᱨ ᱠᱟᱱᱟᱭ᱾ ᱨᱮᱡ ᱫᱟᱲᱮ ᱠᱟᱜ ᱵᱚᱱᱟ ᱠᱚ? ᱵᱟᱠᱚ ᱨᱮᱡ ᱫᱟᱲᱮ ᱠᱟᱜ ᱵᱚᱱᱟ᱾ ᱩᱲᱤᱥᱥᱟ ᱨᱮ ᱪᱟᱞᱟᱜ ᱛᱟᱵᱚᱱ ᱯᱮ, ᱚᱸᱰᱮᱱᱤᱡ ᱢᱩᱠᱠᱷᱚᱢᱚᱱᱛᱨᱤ ᱪᱤᱞᱤ ᱢᱟᱹᱡᱷᱤ ᱪᱚᱝ, ᱩᱱᱤ ᱦᱚᱸ ᱥᱟᱱᱛᱟᱲ ᱠᱟᱱ ᱜᱮᱭᱟ᱾ ᱡᱷᱟᱲᱠᱷᱚᱸᱰ ᱨᱮᱱ ᱠᱚᱞᱯᱚᱱᱟ ᱥᱚᱨᱮᱱ, ᱦᱮᱢᱚᱱᱛ ᱥᱚᱨᱮᱱ ᱨᱤᱱᱤᱡ, ᱩᱱᱤ ᱦᱚᱸ ᱠᱩᱲᱤ ᱜᱤᱫᱽᱨᱟᱹ ᱠᱟᱱᱟᱭ, ᱟᱭᱳ ᱦᱚᱲ ᱠᱟᱱᱟᱭ᱾ ᱨᱮᱡ ᱫᱟᱲᱮ ᱠᱟᱣ ᱵᱚᱱᱟ ᱠᱚ? ᱵᱟᱠᱚ ᱨᱮᱡ ᱫᱟᱲᱮ ᱠᱟᱣ ᱵᱚᱱᱟ᱾ ᱟᱵᱚ ᱫᱚᱧ ᱢᱮᱱ ᱠᱮᱫ ᱟᱵᱚᱱ ᱟᱹᱰᱤ ᱟᱞᱥᱤᱭᱟᱹ ᱧᱚᱜ ᱜᱮᱭᱟ ᱵᱚᱱ, ᱠᱚᱢᱡᱩᱨᱤ ᱧᱚᱜ ᱜᱮᱭᱟ ᱵᱚᱱ᱾ ᱫᱤᱢᱟᱜᱽ ᱥᱮᱫ ᱞᱮᱠᱟᱛᱮ ᱵᱚᱱ ᱠᱚᱢᱡᱩᱨᱤ ᱟᱠᱟᱱᱟ᱾ ᱮᱠᱪᱩᱭᱮᱞᱤ ᱵᱟᱝ, ᱟᱵᱚ ᱫᱚ ᱵᱟᱠᱚ ᱨᱮᱡ ᱫᱟᱲᱮ ᱠᱟᱣ ᱵᱚᱱᱟ ᱟᱨ ᱵᱟᱠᱚ ᱨᱮᱡ ᱫᱟᱲᱮᱭᱟᱵᱚᱱᱟ᱾ ᱟᱵᱚ ᱡᱟᱛᱮ ᱵᱟᱠᱚ ᱨᱮᱡ ᱫᱟᱲᱮᱭᱟᱵᱚᱱ, ᱚᱱᱟ ᱞᱟᱹᱜᱤᱫ ᱛᱮᱜᱮ ᱛᱤᱦᱤᱧ ᱱᱩᱠᱩ ᱭᱩᱵᱟ ᱥᱚᱝᱜᱚᱴᱷᱚᱱ ᱨᱮᱱ ᱟᱨ ᱡᱟᱦᱟᱸ ᱱᱚᱰᱮ ᱡᱟᱣᱨᱟ ᱟᱠᱟᱫ ᱵᱚᱱ, ᱱᱩᱠᱩ ᱠᱚ ᱠᱩᱨᱩᱢᱩᱴᱩ ᱠᱟᱱᱟ᱾ ᱩᱱᱠᱩ ᱠᱚ ᱵᱩᱡᱷᱟᱹᱣ ᱧᱟᱢ ᱠᱮᱫᱟ ᱡᱮ ᱵᱟᱝ, ᱟᱞᱮ ᱢᱚᱛᱚᱡ ᱛᱮ ᱵᱟᱞᱮ ᱟᱴᱠᱟᱣ ᱫᱟᱲᱮᱭᱟᱜᱼᱟ, ᱠᱟᱨᱚᱱ ᱛᱩᱢᱫᱟᱜ ᱴᱟᱢᱟᱠ ᱫᱚ ᱟᱞᱮ ᱢᱚᱛᱚᱡ ᱛᱮᱫᱚ ᱵᱟᱞᱮ ᱟᱴᱠᱟᱣ ᱫᱟᱲᱮᱭᱟᱜᱼᱟ᱾ ᱦᱟᱹᱱᱤ ᱟᱫ ᱪᱟᱵᱟ ᱞᱮᱠᱷᱟᱡ ᱤᱧ ᱢᱚᱛᱚᱡ ᱫᱚᱧ ᱪᱤᱠᱟᱹᱭᱟ? ᱱᱩᱭ ᱟᱯᱟᱱᱮ ᱟᱹᱜᱩ ᱠᱟᱫᱟ, ᱱᱩᱭ ᱢᱚᱛᱚᱡ ᱫᱚ ᱟᱭᱟᱜ ᱢᱚᱛᱚᱡ ᱵᱟᱧᱪᱟᱣ ᱠᱟᱛᱮ ᱪᱤᱠᱟᱹᱭᱟ? ᱡᱚᱛᱚ ᱦᱚᱲᱟᱜ ᱵᱟᱧᱪᱟᱣ ᱦᱩᱭᱩᱜᱼᱟ᱾ ᱚᱱᱟ ᱡᱟᱛᱮ ᱵᱟᱧᱪᱟᱣ ᱦᱩᱭᱩᱜ ᱟᱨ ᱵᱟᱵᱚᱱ ᱵᱟᱹᱜᱤᱭᱟ, ᱚᱱᱟ ᱞᱟᱹᱜᱤᱫ ᱜᱮ ᱛᱮᱦᱮᱧ ᱱᱚᱣᱟ ᱡᱟᱣᱨᱟ ᱫᱚ, ᱟᱨ ᱮᱴᱟᱜ ᱡᱟᱣᱨᱟ ᱫᱚ ᱵᱟᱝ ᱠᱟᱱᱟ᱾ ᱟᱵᱚ ᱡᱚᱠᱷᱚᱱ ᱵᱟᱹᱜᱤ ᱵᱟᱵᱚᱱ ᱪᱮᱫᱟ, ᱛᱚᱠᱷᱚᱱ ᱠᱷᱟᱡ ᱜᱮ ᱟᱵᱚ ᱵᱚᱱ ᱥᱮᱬᱟᱜᱼᱟ᱾ ᱚᱱᱟᱛᱮᱧ ᱢᱮᱛᱟ ᱯᱮ ᱠᱟᱱᱟ, ᱵᱤᱪᱟᱹᱨ ᱛᱟᱵᱚᱱ ᱯᱮ, ᱵᱚᱦᱚᱜ ᱨᱮ ᱟᱪᱟᱨ ᱵᱤᱪᱟᱹᱨ ᱛᱟᱵᱚᱱ ᱯᱮ᱾ ᱟᱨ ᱵᱟᱵᱚᱱ ᱵᱤᱪᱟᱹᱨᱮᱫ ᱠᱟᱱ ᱛᱮᱜᱮ ᱟᱵᱚ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱟᱫᱚ ᱚᱱᱟ ᱵᱤᱥᱥᱚ ᱟᱹᱫᱤᱵᱟᱹᱥᱤ ᱫᱤᱵᱚᱥ ᱪᱮᱫ ᱠᱟᱱᱟ ᱯᱮ ᱵᱩᱡᱷᱟᱹᱣᱮᱫ ᱠᱟᱱ ᱛᱟᱵᱚᱱ ᱜᱮᱭᱟ ᱛᱚ? ᱤᱭᱩᱱᱟᱭᱴᱮᱰ ᱱᱮᱥᱚᱱ ᱮ ᱢᱮᱱ ᱠᱮᱫᱟ, ᱛᱮᱦᱮᱧ ᱫᱤᱱ ᱫᱚ 9 ᱟᱜᱚᱥᱴ ᱠᱟᱱᱟ, ᱯᱩᱨᱟᱹ ᱚᱸᱰᱮ ᱪᱮᱫ ᱞᱮᱠᱟ ᱵᱚᱱ ᱡᱟᱣᱨᱟ ᱟᱠᱟᱱᱟ, ᱚᱱᱠᱟ ᱜᱮ ᱱᱚᱣᱟ ᱯᱩᱨᱟᱹ ᱫᱷᱟᱹᱨᱛᱤ ᱠᱚ ᱡᱟᱣᱨᱟ ᱯᱮᱨᱮᱡ ᱟᱠᱟᱫᱟ ᱟᱹᱫᱤᱵᱟᱹᱥᱤ ᱠᱚ ᱦᱟᱸᱰᱮ ᱱᱟᱰᱮ᱾ ᱛᱮᱦᱮᱧ ᱱᱚᱰᱮ ᱦᱩᱭᱩᱜ ᱠᱟᱱᱟ, ᱵᱟᱝᱜᱟᱞ ᱨᱮᱦᱚᱸ ᱦᱩᱭᱩᱜ ᱠᱟᱱᱟ, ᱵᱤᱦᱟᱨ ᱨᱮᱦᱚᱸ ᱦᱩᱭᱩᱜ ᱠᱟᱱᱟ, ᱟᱥᱟᱢ ᱨᱮᱦᱚᱸ ᱦᱩᱭᱩᱜ ᱠᱟᱱᱟ, ᱟᱢᱮᱨᱤᱠᱟ ᱨᱮᱦᱚᱸ ᱦᱩᱭᱩᱜ ᱠᱟᱱᱟ, ᱦᱟᱱᱟ ᱯᱟᱧᱡᱟᱵᱽ ᱨᱮᱦᱚᱸ ᱦᱩᱭᱩᱜ ᱠᱟᱱᱟ, ᱱᱟᱛᱮ ᱱᱮᱯᱟᱞ ᱨᱮᱦᱚᱸ ᱦᱩᱭᱩᱜ ᱠᱟᱱᱟ, ᱵᱷᱩᱴᱟᱱ ᱨᱮᱦᱚᱸ, ᱵᱟᱝᱞᱟᱫᱮᱥ, ᱠᱟᱱᱟᱰᱟ, ᱚᱥᱴᱨᱮᱞᱤᱭᱟ, ᱚᱥᱴᱨᱤᱭᱟ, ᱢᱤᱭᱟᱱᱢᱟᱨ, ᱟᱨᱦᱚᱸ ᱛᱤᱱᱟᱹᱜ ᱫᱤᱥᱚᱢ ᱢᱮᱱᱟᱜᱼᱟ, ᱟᱹᱫᱤᱵᱟᱹᱥᱤ ᱠᱚ ᱡᱚᱛᱚ ᱫᱤᱥᱚᱢ ᱨᱮᱠᱚ ᱦᱩᱭᱩᱜᱚᱜ ᱠᱟᱱᱟ᱾ ᱱᱚᱣᱟ ᱵᱤᱥᱥᱚ ᱟᱹᱫᱤᱵᱟᱹᱥᱤ ᱫᱤᱵᱚᱥ ᱡᱟᱛᱮ ᱢᱟᱱᱟᱣ ᱦᱩᱭᱩᱜ, ᱚᱱᱟ ᱞᱟᱹᱜᱤᱫ ᱵᱷᱳᱴ ᱦᱩᱭ ᱞᱮᱱᱟ ᱫᱤᱥᱚᱢ ᱫᱤᱥᱚᱢ᱾ ᱢᱟᱱᱮ ᱵᱷᱟᱨᱚᱛ ᱫᱤᱥᱚᱢᱟᱜ ᱢᱤᱫᱴᱮᱡ ᱵᱷᱳᱴ, ᱢᱤᱫᱴᱮᱡ ᱫᱤᱥᱚᱢ ᱢᱤᱫᱴᱮᱡ ᱜᱮ ᱵᱷᱳᱴ ᱮ ᱮᱢ ᱫᱟᱲᱮᱭᱟᱜᱼᱟ᱾ ᱛᱚ ᱢᱚᱴᱟᱢᱩᱴᱤ 157 ᱵᱟᱝ ᱫᱚ 60ᱴᱤ ᱫᱤᱥᱚᱢ ᱠᱚ ᱚᱱᱟ ᱵᱷᱳᱴ ᱨᱮᱠᱚ ᱡᱟᱣᱨᱟ ᱞᱮᱱᱟ᱾ ᱱᱚᱰᱮ ᱪᱮᱫ ᱞᱮᱠᱟ ᱵᱚᱱ ᱡᱟᱣᱨᱟ ᱟᱠᱟᱱᱟ ᱥᱮ, ᱱᱚᱝᱠᱟ ᱠᱚ ᱡᱟᱣᱨᱟᱭᱮᱱᱟ᱾ ᱟᱫᱚ ᱚᱸᱰᱮ ᱤᱭᱩᱱᱟᱭᱴᱮᱰ ᱱᱮᱥᱚᱱ ᱮ ᱢᱮᱱ ᱠᱮᱫᱟ, ᱢᱟ ᱟᱯᱮ ᱵᱷᱳᱴ ᱮᱢ ᱯᱮ ᱡᱮ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ ᱦᱩᱭᱩᱜᱼᱟ᱾ ᱚᱠᱚᱭ ᱠᱚ ᱱᱤᱭᱟᱹ ᱯᱟᱠᱥ ᱨᱮ ᱵᱷᱳᱴ ᱯᱮ ᱮᱢᱟ ᱟᱨ ᱚᱠᱚᱭ ᱫᱚ ᱱᱤᱭᱟᱹ ᱯᱟᱠᱥ ᱨᱮ ᱵᱷᱳᱴ ᱵᱟᱯᱮ ᱮᱢᱟ, ᱢᱟ ᱵᱷᱳᱴ ᱮᱢ ᱯᱮ᱾ ᱟᱫᱚ ᱵᱷᱳᱴ ᱮᱢᱚᱜ ᱠᱚ ᱫᱷᱩᱨᱟᱹᱣ ᱮᱱᱟ᱾ ᱵᱷᱳᱴ ᱠᱚ ᱮᱢ ᱠᱮᱫᱟ, ᱞᱮᱠᱷᱟ ᱡᱚᱠᱷᱚᱱ ᱫᱷᱩᱨᱟᱹᱣ ᱮᱱᱟ ᱠᱚ, 147ᱴᱤ, ᱡᱩᱫᱤ ᱤᱧ ᱴᱷᱤᱠ ᱤᱧ ᱢᱮᱱᱮᱫ ᱠᱟᱱ ᱠᱷᱟᱱ 47ᱴᱤ ᱟᱨ ᱵᱟᱝᱠᱷᱟᱱ 44ᱴᱤ ᱱᱚᱝᱠᱟ ᱦᱩᱭᱩᱜᱼᱟ᱾ ᱦᱮᱸ, 47 ᱜᱮ ᱦᱩᱭᱩᱜᱼᱟ, 147, 147ᱴᱤ ᱵᱷᱳᱴ ᱮ ᱧᱟᱢ ᱠᱮᱫᱟ, ᱡᱟᱛᱮ 9 ᱛᱟᱹᱨᱤᱠᱷ, 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ ᱦᱩᱭᱩᱜᱚᱜ ᱢᱟ᱾ ᱟᱨ ᱯᱩᱱᱭᱟ ᱵᱷᱳᱴ ᱠᱚ ᱧᱟᱢ ᱠᱮᱫᱟ, ᱩᱱᱠᱩᱣᱟᱜ ᱠᱟᱛᱷᱟ ᱫᱚ ᱛᱟᱦᱮᱸ ᱠᱟᱱᱟ ᱡᱮ ᱵᱟᱝ, ᱵᱤᱥᱥᱚ ᱟᱹᱫᱤᱵᱟᱹᱥᱤ ᱡᱟᱛᱮ ᱵᱟᱝ ᱦᱩᱭᱩᱜᱚᱜ᱾ ᱚᱱᱟ ᱵᱷᱤᱛᱨᱤ ᱨᱮ 11ᱴᱤ ᱫᱤᱥᱚᱢ ᱫᱚ ᱥᱮᱴᱮᱨ ᱜᱮ ᱵᱟᱠᱚ ᱛᱟᱦᱮᱸ ᱠᱟᱱᱟ᱾ ᱪᱮᱫ ᱞᱮᱠᱟ ᱟᱵᱚ ᱟᱛᱳ ᱨᱮᱵᱚᱱ ᱵᱟᱹᱜᱤ ᱦᱚᱴᱚ ᱠᱟᱜ ᱠᱚᱣᱟ ᱥᱮ, ᱩᱱᱠᱩ ᱫᱚ ᱚᱱᱟ ᱵᱟᱠᱚ ᱥᱮᱴᱮᱨ ᱠᱚ ᱛᱟᱦᱮᱸ ᱠᱟᱱᱟ, ᱚᱱᱠᱟ ᱜᱮ 11ᱴᱤ ᱫᱤᱥᱚᱢ ᱫᱚ ᱥᱮᱴᱮᱨ ᱵᱟᱠᱚ ᱛᱟᱦᱮᱸ ᱠᱟᱱᱟ᱾ ᱛᱟᱦᱚᱞᱮ ᱯᱩᱱ ᱦᱚᱲ ᱠᱚ ᱵᱤᱥᱥᱚ ᱟᱹᱫᱤᱵᱟᱹᱥᱤ ᱡᱟᱛᱮ ᱵᱟᱝ ᱦᱩᱭᱩᱜᱚᱜ, ᱢᱟᱱᱮ ᱵᱤᱥᱥᱚ ᱨᱮᱱ ᱟᱹᱫᱤᱵᱟᱹᱥᱤ ᱡᱟᱛᱮ ᱵᱟᱠᱚ ᱢᱤᱫᱩᱜᱚᱜ, ᱟᱨ ᱢᱮᱱᱫᱟ ᱡᱮ ᱟᱯᱮ ᱵᱤᱥᱥᱚ ᱨᱮᱱ ᱟᱹᱫᱤᱵᱟᱹᱥᱤ ᱢᱤᱫᱩᱜᱚᱜ ᱯᱮ᱾ ᱛᱚ ᱚᱠᱚᱭᱟᱜ ᱴᱷᱤᱠᱚᱜᱼᱟ? ᱩᱱᱠᱩ ᱯᱩᱱ ᱦᱚᱲᱟᱜ ᱴᱷᱤᱠᱚᱜᱼᱟ ᱥᱮ 147ᱴᱤ ᱫᱤᱥᱚᱢ ᱨᱮᱱ ᱦᱚᱲᱟᱜ, ᱩᱱᱠᱩᱣᱟᱜ? ᱢᱟᱥᱮ ᱞᱟᱹᱭ ᱯᱮ᱾ 147ᱴᱤ ᱚᱠᱚᱭ ᱠᱚ ᱢᱮᱱᱮᱫ ᱠᱟᱱ ᱩᱱᱠᱩᱣᱟᱜ ᱜᱮ ᱴᱷᱤᱠᱚᱜᱼᱟ᱾ ᱩᱱᱠᱩ ᱠᱚ ᱴᱷᱤᱠ ᱟᱠᱟᱫᱟ᱾ ᱚᱱᱟ ᱞᱟᱹᱜᱤᱫ ᱛᱮ ᱟᱜᱚᱥᱴ ᱵᱤᱥᱥᱚ ᱟᱹᱫᱤᱵᱟᱹᱥᱤ ᱫᱤᱵᱚᱥ ᱵᱚᱱ ᱢᱟᱱᱟᱣ ᱮᱫᱟ᱾ ᱛᱚ ᱛᱮᱦᱮᱧ ᱟᱵᱚ ᱱᱚᱣᱟ ᱪᱮᱫ ᱠᱚ ᱢᱮᱛᱟᱜᱼᱟ ᱱᱚᱰᱮ, ᱟᱰᱨᱟᱵᱟᱲᱤ ᱠᱨᱤᱥᱤ ᱱᱚᱣᱟ ᱢᱚᱦᱟᱵᱤᱫᱽᱫᱟᱞᱚᱭ ᱨᱮ᱾